ᱱᱤᱛᱚᱜ ᱫᱚ ᱦᱟᱸᱜ ᱜᱷᱟᱴᱨᱟ ᱵᱩᱨᱩ ᱞᱤᱧ ᱥᱮᱴᱮᱨ ᱩᱛᱟᱹᱨ ᱟᱠᱟᱱ ᱛᱟᱵᱚᱱᱟ᱾ ᱵᱩᱨᱩ ᱨᱟᱠᱟᱵ ᱱᱟᱦᱟᱜ ᱵᱟᱹᱭ ᱵᱟᱹᱭ ᱛᱮᱞᱤᱧ ᱨᱟᱠᱟᱵ ᱡᱟᱣᱨᱟᱜ ᱠᱟᱱ ᱛᱟᱵᱚᱱᱟ ᱡᱟᱹᱫᱩ ᱵᱚᱠᱚᱧ ᱥᱟᱜ ᱜᱮ᱾ ᱱᱤᱛᱚᱜ ᱢᱟ ᱦᱟᱸᱜ ᱱᱚᱰᱮ ᱢᱟ ᱦᱟᱸᱜ ᱚᱱᱠᱟ ᱢᱟ ᱵᱷᱤᱲ ᱢᱟ ᱵᱟᱠᱚ ᱧᱮᱞᱚᱜ ᱠᱟᱱᱟ, ᱢᱮᱱᱠᱷᱟᱱ ᱡᱟᱦᱟᱸ ᱞᱮᱠᱟ ᱴᱷᱤᱠᱟᱹᱜ ᱠᱟᱱᱟ ᱵᱷᱤᱲᱚᱜ ᱜᱮᱭᱟ ᱠᱚ ᱱᱟᱦᱟᱜ ᱯᱟᱞᱮ ᱵᱷᱤᱲ ᱫᱚ᱾ ᱟᱥᱚᱞ ᱠᱟᱛᱷᱟ ᱞᱮᱴ ᱦᱚᱸᱞᱤᱧ ᱞᱮᱴ ᱟᱠᱟᱱᱟ, ᱯᱟᱪᱮᱫ ᱠᱷᱟᱱ ᱨᱟᱠᱟᱵ ᱠᱟᱛᱮ ᱠᱚ ᱟᱬᱜᱚ ᱪᱟᱵᱟ ᱟᱠᱟᱱᱟ ᱦᱚᱲ ᱠᱚᱫᱚ᱾ ᱟᱫᱚ ᱮᱱᱛᱮ ᱨᱮᱦᱚᱸ ᱪᱮᱛᱟᱱ ᱥᱮᱫ ᱨᱮ ᱧᱮᱞ ᱠᱚ ᱦᱩᱭᱩᱜᱼᱟ, ᱪᱮᱫ ᱞᱮᱠᱟᱱᱟᱜ ᱡᱟᱭᱜᱟ ᱠᱟᱱᱟ, ᱪᱮᱫ ᱞᱮᱠᱟ ᱫᱚ ᱵᱟᱝᱟ᱾ ᱵᱟᱝ ᱦᱮᱡ ᱦᱩᱭ ᱠᱟᱱᱟ ᱛᱚ ᱱᱚᱰᱮ, ᱮᱱᱠᱷᱟᱱ ᱢᱚᱱᱮ ᱠᱚ ᱠᱟᱹᱴᱤᱡ ᱞᱟᱹᱭ ᱵᱟᱲᱟᱭᱮᱫ ᱛᱟᱦᱮᱸᱫ ᱡᱮ ᱵᱟᱝ, ᱜᱷᱟᱴᱨᱟ ᱵᱩᱨᱩ ᱢᱟ ᱟᱹᱰᱤ ᱧᱩᱛᱩᱢᱟᱱ ᱵᱩᱨᱩ ᱠᱟᱱ ᱜᱮᱭᱟ, ᱛᱚ ᱢᱤᱫ ᱫᱷᱟᱣ ᱵᱚᱱ ᱧᱮᱞ ᱟᱹᱜᱩᱭᱟ, ᱞᱮᱵᱮᱫ ᱟᱹᱜᱩᱭᱟᱵᱚᱱ᱾ ᱟᱨ ᱥᱮ ᱪᱮᱫ ᱞᱮᱠᱟ ᱡᱟᱹᱫᱩ ᱵᱚᱠᱚᱧ? ᱦᱳᱭ, ᱟᱫ ᱟᱫ ᱛᱮᱞᱤᱧ ᱦᱮᱡ ᱟᱠᱟᱱᱟ ᱟᱹᱞᱤᱧ ᱦᱚᱸ᱾ ᱟᱫ ᱟᱫ ᱛᱮᱞᱤᱧ ᱦᱮᱡ ᱟᱠᱟᱱᱟ, ᱢᱟᱱᱮ ᱠᱩᱞᱤ ᱠᱩᱞᱤ ᱛᱮ ᱦᱮᱡ ᱦᱩᱭ ᱟᱠᱟᱱᱟ᱾ ᱡᱟᱠ, ᱢᱟᱱᱮ ᱢᱚᱱᱮ ᱠᱮᱴᱮᱡ ᱠᱟᱛᱮ ᱞᱤᱧ ᱦᱮᱡ ᱟᱠᱟᱱᱟ, ᱚᱱᱟ ᱛᱮᱞᱤᱧ ᱥᱮᱴᱮᱨ ᱩᱛᱟᱹᱨ ᱟᱠᱟᱱ ᱜᱮᱭᱟ᱾ ᱥᱮ ᱪᱮᱫ ᱮᱢ ᱞᱟᱹᱭᱟ ᱡᱟᱹᱫᱩ ᱵᱚᱠᱚᱧ? ᱧᱮᱞᱟ ᱱᱚᱰᱮ ᱵᱟᱱᱟ ᱦᱚᱲ ᱜᱮ ᱢᱟᱲᱟᱝ ᱵᱟᱨ ᱞᱤᱧ, ᱯᱷᱟᱥᱴ ᱵᱟᱨ ᱞᱤᱧ ᱦᱤᱡᱩᱜ ᱠᱟᱱᱟ᱾ ᱦᱳᱭ᱾ ᱟᱫᱚ ᱚᱠᱟ ᱞᱮᱠᱟ ᱵᱷᱤᱲ, ᱚᱠᱟ ᱞᱮᱠᱟ ᱵᱟᱝ, ᱚᱱᱟ ᱠᱚ ᱧᱮᱞ ᱧᱚᱜᱟ ᱱᱤᱛᱚᱜ ᱡᱚᱛᱚ ᱦᱚᱲ ᱛᱮ᱾ ᱟᱫᱚ ᱚᱱᱟ ᱪᱮᱛᱟᱱ ᱥᱮᱫ ᱱᱤᱛᱚᱜ ᱦᱟᱸᱜ ᱵᱚᱱ ᱧᱮᱞ ᱠᱚᱣᱟ ᱚᱠᱟ ᱞᱮᱠᱟ, ᱚᱠᱟ ᱴᱷᱮᱱ ᱠᱚ ᱵᱚᱸᱜᱟᱭᱟ ᱢᱮᱱᱛᱮ᱾ ᱟᱫᱚ ᱟᱹᱞᱤᱧ ᱦᱚᱸ ᱵᱟᱹᱞᱤᱧ ᱧᱮᱞ ᱟᱠᱟᱫᱼᱟ᱾ ᱦᱳᱭ, ᱛᱟᱲᱟᱢ ᱫᱚᱞᱤᱧ ᱚᱱᱛᱮ ᱠᱷᱚᱱᱟᱜ ᱟᱯᱮ ᱯᱮ ᱧᱮᱞ ᱫᱟᱲᱮᱭᱟᱠᱚ ᱠᱟᱱᱟ, ᱡᱟᱦᱟᱸ ᱞᱮᱠᱟ ᱠᱤᱪᱷᱩ ᱜᱟᱱ ᱫᱚᱠᱚ ᱟᱬᱜᱚᱱ ᱠᱟᱱᱟ᱾ ᱦᱚᱨ ᱠᱚ ᱛᱟᱵᱚᱱ ᱫᱚ ᱱᱚᱜᱼᱚ ᱱᱚᱝᱠᱟᱱᱟ᱾ ᱱᱚᱜᱼᱚ ᱱᱚᱝᱠᱟ ᱛᱟᱵᱚᱱ ᱦᱚᱨ᱾ ᱪᱮᱫ ᱞᱮᱠᱟ ᱜᱚᱢᱠᱮ, ᱨᱩᱣᱟᱹᱲ ᱮᱱᱟ ᱯᱮ? ᱦᱮᱸ, ᱨᱩᱣᱟᱹᱲ ᱮᱱᱟ᱾ ᱴᱷᱤᱠ᱾ ᱡᱟᱹᱫᱩ ᱵᱚᱠᱚᱧ ᱯᱮ ᱧᱮᱞ ᱫᱟᱲᱮᱭᱟᱭ ᱠᱟᱱ ᱛᱟᱵᱚᱱᱟ, ᱨᱟᱠᱟᱵ ᱠᱟᱱᱟ ᱟᱹᱰᱤ ᱪᱮᱦᱨᱟ᱾ ᱪᱮᱫ ᱞᱮᱠᱟ ᱵᱩᱡᱷᱟᱹᱜ ᱠᱟᱱᱟ ᱡᱟᱹᱫᱩ ᱵᱚᱠᱚᱧ? ᱟᱹᱰᱤ ᱞᱟᱸᱜᱟ ᱵᱩᱡᱷᱟᱹᱜ ᱠᱟᱱᱟ, ᱟᱹᱰᱤ ᱪᱚᱴ, ᱟᱹᱰᱤ ᱪᱮᱛᱟᱱ ᱨᱟᱠᱟᱵ ᱦᱩᱭᱱᱟ᱾ ᱟᱨ ᱠᱚᱛᱚ ᱫᱩᱨ ᱟᱪᱷᱮ ᱜᱳ? অনেক দূর আছে গো। ᱟᱨ ᱚᱱᱮᱠ ᱫᱩᱨ? সামনে। ᱦᱮᱸ? ᱮ ᱵᱟᱹᱵᱩ, ᱪᱮᱫ ᱛᱟᱢ ᱧᱩᱛᱩᱢ? ᱵᱟᱭ ᱵᱩᱡᱷᱟᱹᱣ ᱯᱟᱞᱮ᱾ ᱫᱟᱫᱟ, ᱟᱨ ᱛᱤᱱᱟᱹᱜ ᱥᱟᱺᱜᱤᱧ? ᱥᱟᱺᱜᱤᱧ ᱜᱮᱭᱟ᱾ ᱥᱟᱺᱜᱤᱧ ᱜᱮᱭᱟ ᱵᱟ? ᱟᱪᱪᱷᱟ᱾ ᱱᱚᱜᱼᱚ ᱱᱚᱝᱠᱟ ᱯᱮ ᱧᱮᱞ ᱫᱟᱲᱮᱭᱟᱠᱚ ᱠᱟᱱ ᱛᱟᱵᱚᱱᱟ, ᱜᱤᱫᱽᱨᱟᱹ ᱠᱚ ᱮᱵᱮ ᱠᱟᱛᱮ ᱠᱚ ᱨᱟᱠᱟᱵ ᱠᱟᱱᱟ, ᱟᱬᱜᱚᱱ ᱠᱟᱱᱟ ᱠᱚ ᱛᱟᱵᱚᱱ᱾ ᱟᱨ ᱨᱟᱹᱥᱠᱟᱹ ᱡᱟᱞᱟ ᱪᱮᱫ ᱮᱢ ᱞᱟᱹᱭᱟ, ᱵᱩᱨᱩ ᱯᱟᱛᱟ ᱢᱟ ᱵᱩᱡᱷᱟᱹᱜ ᱜᱮᱭᱟ᱾ ᱱᱚᱜᱼᱚ ᱱᱚᱝᱠᱟ ᱨᱟᱠᱟᱵ ᱦᱩᱭᱩᱜ ᱠᱟᱱ ᱛᱟᱵᱚᱱᱟ ᱜᱚᱢᱠᱮ᱾ ᱟᱹᱰᱤ ᱵᱟᱝ ᱴᱷᱤᱠ ᱜᱮᱭᱟ ᱫᱟᱹᱲᱟᱹᱝᱟ, ᱞᱟᱹᱭᱮᱫᱼᱟ ᱠᱚ ᱟᱨᱦᱚᱸ ᱥᱟᱺᱜᱤᱧ ᱜᱮᱭᱟ᱾ ᱯᱩᱭᱞᱩ ᱵᱟᱨ ᱧᱮᱞ ᱦᱩᱭᱩᱜ ᱠᱟᱱᱟ, ᱛᱤᱱᱟᱹᱜ ᱥᱟᱺᱜᱤᱧᱟ ᱚᱱᱟ ᱢᱟ ᱱᱟᱦᱟᱜ ᱵᱟᱝ ᱵᱟᱲᱟᱭ ᱦᱩᱭᱩᱜᱼᱟ᱾ ᱟᱫᱚ ᱪᱚᱞᱚ, ᱥᱮᱴᱮᱨ ᱠᱟᱛᱮ ᱜᱮᱵᱚᱱ ᱧᱮᱞ ᱧᱚᱜᱟ ᱦᱟᱸᱜ ᱛᱤᱱᱟᱹᱜ ᱥᱟᱺᱜᱤᱧᱟ ᱢᱮᱱᱛᱮ᱾ ᱵᱚᱭᱦᱟ, ᱟᱹᱵᱤᱱ ᱫᱚ ᱚᱠᱟ ᱠᱷᱚᱱᱟᱜ ᱵᱤᱱ ᱦᱮᱡ ᱟᱠᱟᱱ ᱛᱟᱵᱚᱱᱟ? ᱞᱟᱹᱭ ᱧᱚᱜ ᱵᱤᱱ ᱥᱮ᱾ ᱟᱹᱞᱤᱧ ᱫᱚ ᱦᱟᱸᱜ ᱜᱤᱫᱽᱱᱤ᱾ ᱜᱤᱫᱽᱱᱤ ᱠᱷᱚᱱᱟᱜ ᱵᱟ? ᱵᱟᱨ ᱦᱚᱲ ᱜᱮ ᱥᱮ ᱟᱨᱚ ᱡᱚᱴᱟᱣ ᱠᱚ ᱢᱮᱱᱟᱜ ᱠᱚᱣᱟ? ᱦᱤᱡᱩᱜ ᱠᱟᱱ ᱛᱟᱞᱮᱭᱟ ᱠᱚ, ᱵᱟᱨ ᱦᱚᱲ ᱜᱮ ᱟᱯᱟᱛᱚᱛᱚ᱾ ᱱᱤᱛᱚᱜ ᱫᱚ ᱦᱟᱸᱜ ᱵᱟᱨ ᱦᱚᱲ ᱜᱮ ᱵᱟ? ᱦᱳᱭ᱾ ᱟᱨᱚ ᱠᱚ ᱦᱤᱡᱩᱜ ᱠᱟᱱᱟ ᱵᱟ? ᱟᱪᱪᱷᱟ, ᱢᱟᱲᱟᱝ ᱵᱤᱱ ᱦᱮᱡ ᱵᱟᱲᱟ ᱟᱠᱟᱱᱟ ᱥᱮ ᱵᱟᱝ ᱱᱚᱰᱮ? ᱦᱮᱸ, ᱦᱮᱡ ᱵᱟᱲᱟ ᱟᱠᱟᱱᱟ᱾ ᱟᱪᱪᱷᱟ, ᱱᱚᱰᱮ ᱜᱮ ᱥᱮ ᱟᱨᱚ ᱥᱟᱺᱜᱤᱧ ᱢᱮᱱᱟᱜᱼᱟ? ᱵᱟᱝ, ᱱᱚᱜᱼᱚᱭ ᱛᱚ᱾ ᱦᱚᱸ, ᱚᱸᱰᱮ ᱵᱟ? ᱦᱳᱭ, ᱦᱳᱭ᱾ ᱚᱱᱛᱮ, ᱚᱱᱛᱮ᱾ ᱥᱚᱢᱵᱟ ᱦᱮᱢᱵᱨᱚᱢ᱾ ᱥᱚᱢᱵᱟ ᱦᱮᱢᱵᱨᱚᱢ ᱵᱟ? ᱟᱪᱪᱷᱟ, ᱦᱮᱢᱵᱨᱚᱢ ᱠᱚᱲᱟ ᱥᱟᱶ ᱧᱟᱯᱟᱢ ᱦᱩᱭ ᱠᱟᱱᱟ᱾ ᱟᱨ ᱟᱹᱵᱤᱱᱟᱜ ᱫᱚ? ᱟᱹᱞᱤᱧᱟᱜ ᱫᱚ ᱦᱤᱠᱤᱢ ᱢᱩᱨᱢᱩ᱾ ᱦᱤᱠᱤᱢ ᱢᱩᱨᱢᱩ ᱵᱟ? ᱟᱪᱪᱷᱟ᱾ ᱪᱚᱞᱚ ᱜᱮ, ᱱᱟᱯᱟᱭ ᱜᱮ ᱫᱮᱞᱟ᱾ ᱪᱚᱞᱚ, ᱱᱟᱯᱟᱭ ᱜᱮ, ᱪᱚᱞᱚ᱾ ᱪᱮᱛᱟᱱ ᱥᱮᱫ ᱧᱮᱞ ᱦᱩᱭ ᱞᱮᱱ ᱜᱮ᱾ ᱦᱳᱭ᱾ ᱱᱤᱭᱟᱹ ᱫᱷᱟᱣ ᱫᱚ ᱵᱟᱠᱚ ᱦᱚᱲ ᱠᱟᱱᱟ ᱵᱟ? ᱦᱤᱡᱩᱜ ᱴᱟᱭᱤᱢ ᱨᱮ ᱯᱟᱞᱮ ᱫᱟᱜ ᱠᱮᱫ ᱠᱟᱨᱚᱱ ᱛᱮ ᱦᱚᱲ ᱵᱟᱠᱚ ᱦᱮᱡ ᱠᱟᱱᱟ᱾ ᱟᱨᱮ᱾ ᱦᱮᱸ, ᱚᱸᱰᱮ ᱢᱤᱫᱴᱟᱝ ᱢᱚᱱᱫᱤᱨ ᱠᱚ ᱵᱮᱱᱟᱣ ᱟᱠᱟᱫ ᱛᱟᱵᱚᱱᱟ᱾ ᱱᱮ ᱚᱸᱰᱮ ᱫᱚ ᱢᱤᱫᱴᱟᱝ ᱢᱚᱱᱫᱤᱨ ᱢᱮᱱᱟᱜᱼᱟ, ᱟᱫᱚ ᱢᱚᱱᱫᱤᱨ ᱫᱚ ᱦᱟᱸᱜ ᱫᱚᱨᱥᱚᱱ ᱫᱚ ᱵᱟᱝ ᱦᱩᱭ ᱠᱟᱱᱟ᱾ ᱛᱚ ᱢᱟᱲᱟᱝ ᱪᱮᱛᱟᱱ ᱥᱮᱫ ᱧᱮᱞ ᱟᱹᱜᱩ ᱦᱩᱭ ᱞᱮᱱ ᱜᱮ, ᱪᱮᱛᱟᱱ ᱨᱮ ᱪᱮᱫ ᱞᱮᱠᱟᱱᱟᱜ ᱢᱟᱱᱮ ᱱᱟᱡᱟᱨᱟ ᱠᱚ ᱢᱮᱱᱟᱜ ᱛᱟᱵᱚᱱᱟ, ᱚᱸᱰᱮ ᱠᱟᱹᱴᱤᱡ ᱵᱚᱱ ᱧᱮᱞ ᱧᱚᱜᱟ, ᱤᱱᱟᱹ ᱯᱚᱨᱮ ᱫᱚ ᱦᱟᱸᱜ ᱱᱚᱰᱮ ᱵᱚᱱ ᱫᱚᱨᱥᱚᱱ ᱧᱚᱜᱟ ᱦᱟᱸᱜ᱾ ᱛᱚ ᱱᱚᱰᱮᱱᱟᱜ ᱱᱟᱜᱟᱢ ᱠᱟᱛᱷᱟ ᱠᱚᱢᱟ ᱦᱟᱸᱜ ᱚᱱᱠᱟ ᱢᱟ ᱵᱟᱝ ᱵᱟᱲᱟᱭ ᱦᱩᱭᱟ, ᱟᱨ ᱚᱱᱠᱟᱱ ᱠᱚ ᱜᱚᱢᱠᱮ ᱠᱚ ᱧᱟᱢᱚᱜ ᱠᱷᱟᱱ ᱫᱚ ᱦᱟᱸᱜ ᱱᱤᱦᱟᱹᱛᱤ ᱪᱮᱥᱴᱟ ᱦᱩᱭᱩᱜ ᱠᱟᱱᱟ ᱱᱚᱣᱟ ᱛᱩᱢᱟᱹᱞ ᱛᱚᱞᱟᱥ ᱨᱮᱱᱟᱜ᱾ ᱛᱚ ᱱᱚᱰᱮ ᱫᱚ ᱡᱟᱠ, ᱵᱩᱨᱩ ᱵᱚᱸᱜᱟ ᱦᱤᱥᱟᱹᱵ ᱛᱮᱫᱚ ᱟᱹᱰᱤ ᱧᱩᱛᱩᱢᱟᱱ ᱵᱩᱨᱩ ᱵᱚᱸᱜᱟ ᱠᱟᱱ ᱜᱮᱭᱟ᱾ ᱜᱚᱴᱟ ᱫᱟᱢᱯᱟᱲᱟ, ᱜᱚᱴᱟ ᱪᱟᱠᱩᱞᱤᱭᱟᱹ, ᱢᱚᱥᱟᱵᱚᱱᱤ ᱟᱨ ᱵᱟᱦᱨᱟᱜᱚᱲᱟ, ᱵᱮᱝᱜᱚᱞ ᱨᱮᱱ ᱦᱚᱸ ᱟᱭᱢᱟ ᱟᱭᱢᱟ ᱡᱟᱭᱜᱟ ᱨᱮᱱ ᱱᱚᱰᱮ ᱥᱮᱴᱮᱨ ᱠᱚ ᱛᱟᱦᱮᱱᱟ, ᱪᱮᱫᱟᱜ ᱥᱮ ᱯᱷᱮᱢᱟᱥ ᱜᱮᱭᱟ ᱩᱱᱟᱹᱜ ᱜᱮ᱾ ᱟᱨ ᱠᱟᱹᱱᱦᱟᱹᱭᱥᱚᱞ ᱵᱩᱨᱩ ᱵᱚᱸᱜᱟ ᱱᱟᱦᱟᱜ ᱛᱟᱵᱚᱱ ᱥᱚᱱᱤᱵᱟᱨ ᱦᱤᱞᱳᱜ, ᱦᱤᱡᱩᱜ ᱠᱟᱱ ᱥᱚᱱᱤᱵᱟᱨ᱾ ᱥᱟᱱᱟᱢ ᱠᱚᱜᱮ ᱱᱟᱦᱟᱜ ᱱᱮᱣᱛᱟ ᱦᱚᱸᱯᱮ ᱛᱟᱦᱮᱱ ᱠᱟᱱ ᱛᱟᱵᱚᱱᱟ ᱚᱸᱰᱮ ᱦᱚᱸ᱾ ᱚᱸᱰᱮ ᱱᱟᱦᱟᱜ ᱵᱚᱱ ᱧᱟᱯᱟᱢᱟ ᱱᱟᱦᱟᱜ᱾ ᱟᱨ ᱱᱮᱜᱼᱮ ᱱᱤᱝᱠᱟᱹ ᱛᱟᱵᱚᱱ ᱦᱚᱨ ᱫᱚ ᱦᱟᱸᱜ᱾ ᱡᱟᱫᱩ ᱵᱚᱠᱚᱧ ᱢᱮᱱᱟ, ᱪᱮᱫ ᱞᱮᱠᱟ ᱡᱟᱫᱩ ᱵᱚᱠᱚᱧ? ᱞᱟᱹᱭ ᱛᱟᱞᱟᱝ ᱢᱮ ᱠᱷᱚᱵᱚᱨ ᱠᱚ᱾ ᱟᱨ ᱪᱮᱫ ᱤᱧ ᱞᱟᱹᱭᱟ, ᱴᱷᱤᱠ ᱜᱮᱭᱟ ᱠᱷᱚᱵᱚᱨ ᱠᱚᱫᱚ᱾ ᱱᱚᱜᱼᱚ ᱱᱚᱝᱠᱟ᱾ ᱱᱚᱰᱮ ᱦᱮᱡ ᱠᱟᱛᱮ ᱪᱮᱫ ᱞᱮᱠᱟ ᱵᱩᱡᱷᱟᱹᱜ ᱠᱟᱱᱟ ᱢᱟᱥᱮ ᱞᱟᱹᱭ ᱢᱮ? ᱫᱮᱡ ᱠᱟᱛᱮ ᱫᱚ ᱴᱷᱤᱠ ᱜᱮ ᱵᱩᱡᱷᱟᱹᱜ ᱠᱟᱱᱟ, ᱱᱟᱯᱟᱭ ᱜᱮ᱾ ᱟᱫᱚ ᱟᱹᱰᱤ ᱫᱤᱱ ᱞᱤᱧ ᱫᱮᱡ ᱮᱱᱟ, ᱨᱟᱠᱟᱵ ᱢᱟ ᱨᱟᱠᱟᱵ ᱮᱱᱟᱞᱤᱧ᱾ ᱦᱳᱭ᱾ ᱱᱤᱛᱚᱜ ᱢᱟᱲᱟᱝ ᱥᱮᱫ ᱜᱮᱞᱤᱧ ᱞᱟᱦᱟᱜ ᱞᱟᱹᱜᱤᱫᱼᱟ᱾ ᱦᱳᱭ᱾ ᱟᱫᱚ ᱢᱟᱱᱮ ᱩᱱᱟᱹᱜ ᱦᱚᱲ ᱚᱱᱠᱟ ᱵᱟᱠᱚ ᱴᱷᱤᱠᱟᱹᱜ ᱠᱟᱱ ᱜᱮᱭᱟ᱾ ᱩᱱᱟᱹᱜ ᱦᱚᱲ ᱚᱱᱠᱟ ᱱᱤᱭᱟᱹ ᱫᱷᱟᱣ ᱫᱚ ᱵᱟᱠᱚ ᱴᱷᱤᱠᱟᱹᱜ ᱠᱟᱱᱟ᱾ ᱵᱟᱹᱞᱤᱧ ᱦᱮᱡ ᱟᱠᱟᱱ ᱫᱚ ᱚᱠᱟ ᱞᱮᱠᱟ ᱵᱷᱤᱲᱚᱜᱼᱟ ᱵᱟᱹᱞᱤᱧ ᱵᱟᱲᱟᱭᱟ᱾ ᱟᱜᱮ ᱟᱨ ᱠᱚᱛᱚ ᱫᱩᱨ? বেশি না। হ্যাঁ? আর বেশি না। ও। এটা পেরাইন করে আরেকটা উঁচু, মানে একটু উঁচু। পূজা থান ক জায়গা আছে? তিন জায়গা। তিন জায়গা? ও, এইখানে? তারপর আগের একটা? ওইখানে তিন জায়গা আছে। ওখানে তিন জায়গা? ᱟᱪᱪᱷᱟ, ᱟᱪᱪᱷᱟ᱾ ᱴᱷᱤᱠ ᱜᱮᱭᱟ, ᱚᱸᱰᱮ ᱯᱮ ᱡᱟᱭᱜᱟ ᱨᱮ ᱦᱟᱸᱜ ᱵᱚᱸᱜᱟ ᱵᱩᱨᱩ ᱛᱷᱟᱱ ᱢᱮᱱᱟᱜᱼᱟ ᱞᱟᱹᱭᱟ ᱠᱚ᱾ ᱟᱪᱪᱷᱟ, ᱚᱸᱰᱮ ᱜᱮᱞᱤᱧ ᱧᱮᱞ ᱟᱹᱜᱩᱭᱟ ᱦᱟᱯᱮ᱾ ᱦᱳᱭ᱾ ᱟᱫᱚ ᱢᱚᱦᱰᱟ ᱢᱟᱞᱤᱧ ᱢᱚᱦᱰᱟ ᱟᱠᱟᱱᱟ, ᱢᱤᱫᱴᱷᱮᱱ ᱢᱟᱞᱤᱧ ᱧᱮᱞ ᱠᱮᱜᱼᱟ ᱚᱸᱰᱮ, ᱟᱨ ᱟᱨ ᱢᱤᱫᱴᱷᱮᱱ ᱫᱚ ᱚᱸᱰᱮ ᱢᱚᱱᱫᱤᱨ ᱠᱚ ᱵᱮᱱᱟᱣ ᱟᱠᱟᱫᱟ᱾ ᱟᱨ ᱚᱱᱛᱮ ᱨᱮᱫᱚ ᱢᱚᱱᱫᱤᱨ ᱛᱤᱥ ᱠᱷᱚᱱᱟᱜ ᱠᱚ ᱵᱮᱱᱟᱣ ᱟᱠᱟᱫ, ᱛᱤᱥ ᱠᱷᱚᱱᱟᱜ ᱫᱚ ᱵᱟᱝ᱾ ᱦᱳᱭ, ᱵᱟᱹᱞᱤᱧ ᱵᱟᱲᱟᱭᱟ ᱦᱟᱸᱜ᱾ ᱵᱮᱱᱟᱣ ᱟᱠᱟᱫᱼᱟ, ᱚᱠᱚᱭ ᱫᱚ ᱵᱟᱝ᱾ ᱚᱱᱟ ᱨᱮᱱᱟᱜ ᱠᱟᱛᱷᱟ ᱠᱚ ᱱᱟᱦᱟᱜ ᱪᱮᱥᱴᱟ ᱦᱩᱭᱩᱜᱼᱟ ᱛᱚᱞᱟᱥ ᱨᱮᱱᱟᱜ᱾ ᱟᱫᱚ ᱦᱟᱯᱮ ᱧᱟᱢᱮᱫ ᱠᱚᱣᱟᱞᱤᱧ ᱥᱮ ᱵᱟᱝ ᱚᱱᱠᱟᱱ ᱜᱚᱢᱠᱮ ᱠᱚ᱾ ᱱᱚᱜᱼᱚ ᱱᱟ ᱫᱚ ᱪᱮᱫ ᱠᱟᱱᱟ ᱞᱟᱹᱭ ᱢᱮᱥᱮ ᱡᱟᱫᱩ? ᱚᱱᱟ ᱜᱮᱛᱚ, ᱱᱚᱣᱟ ᱨᱮᱭᱟᱜ ᱧᱩᱛᱩᱢ ᱵᱟᱹᱧ ᱵᱟᱲᱟᱭᱟ᱾ ᱦᱮᱸ? ᱱᱚᱣᱟ ᱨᱮᱭᱟᱜ ᱧᱩᱛᱩᱢ ᱜᱮᱛᱚ ᱵᱟᱹᱧ ᱵᱟᱲᱟᱭᱟ᱾ ᱟᱹᱰᱤ ᱜᱟᱱᱤᱧ ᱧᱮᱞ ᱟᱠᱟᱫ ᱧᱮᱞ ᱫᱚ, ᱦᱟᱸᱰᱮ ᱱᱟᱰᱮ ᱦᱮᱱᱟᱜᱼᱟ᱾ ᱥᱮ ᱱᱚᱣᱟ ᱞᱩᱠᱩᱭ ᱠᱚ ᱞᱟᱹᱭᱟ? ᱞᱩᱠᱩᱭ ᱫᱚ ᱱᱚᱣᱟ ᱫᱚ ᱵᱟᱝᱟ ᱯᱟᱞᱮ᱾ ᱵᱟᱝ ᱠᱟᱱᱟ ᱥᱮ? ᱵᱟᱝ ᱠᱟᱱᱟ ᱱᱚᱣᱟ ᱫᱚ ᱞᱩᱠᱩᱭ ᱫᱚ᱾ ᱯᱮᱲᱟ, ᱟᱯᱮ ᱫᱚᱯᱮ ᱧᱮᱞ ᱜᱚᱫ ᱠᱮᱜᱼᱟ? ᱚ ᱦᱚᱸ᱾ ᱟᱨ ᱛᱤᱱᱟᱹᱜ ᱥᱟᱺᱜᱤᱧ ᱨᱮ? ᱟᱨ ᱠᱟᱹᱴᱤᱡ ᱪᱟᱞᱟᱣ ᱦᱩᱭᱩᱜᱼᱟ᱾ ᱟᱨ ᱠᱟᱹᱴᱤᱡ ᱪᱟᱞᱟᱣ ᱦᱩᱭᱩᱜᱼᱟ? ᱟᱪᱪᱷᱟ, ᱟᱪᱪᱷᱟ᱾ ᱟᱨ ᱠᱚ ᱞᱟᱹᱭᱟ ᱟᱨ ᱠᱟᱹᱴᱤᱡ ᱪᱟᱞᱟᱜ ᱦᱩᱭᱩᱜᱼᱟ᱾ ᱛᱤᱱᱟᱹᱜ ᱜᱷᱟᱹᱲᱤᱡ ᱠᱚ ᱞᱟᱹᱭᱟ ᱟᱨ ᱠᱟᱹᱴᱤᱡ ᱪᱟᱞᱟᱜ ᱦᱩᱭᱩᱜᱼᱟ? ᱱᱤᱛᱚᱜ ᱞᱤᱧ ᱢᱚᱦᱰᱟ ᱟᱠᱟᱱ ᱜᱮᱭᱟ᱾ ᱛᱚ ᱚᱠᱟ ᱥᱮᱫ ᱪᱟᱞᱟᱜ ᱦᱩᱭᱩᱜᱼᱟ, ᱢᱟ ᱚᱱᱛᱮ᱾ ᱦᱟᱱᱛᱮᱱᱟᱜ ᱱᱟᱡᱟᱨᱟ ᱟᱹᱰᱤ ᱜᱟᱱ ᱟᱹᱰᱤ ᱪᱮᱦᱨᱟ ᱧᱮᱞᱚᱜ ᱠᱟᱱᱟ᱾ ᱟᱪᱪᱷᱟ, ᱦᱟᱱᱛᱮ ᱫᱚ ᱯᱩᱨᱟᱹ ᱞᱟᱛᱟᱨ ᱜᱮᱭᱟ, ᱦᱮᱸ? ᱟᱹᱰᱤ, ᱟᱹᱰᱤ ᱡᱳᱨ ᱟᱬᱜᱚ ᱠᱟᱱᱟ᱾ ᱦᱳᱭ᱾ ᱠᱟᱹᱡ ᱫᱮᱠᱷᱟᱣ ᱧᱚᱜ ᱠᱚᱢ ᱦᱟᱱᱛᱮ ᱠᱟᱹᱡ ᱟᱹᱰᱤ᱾ ᱚᱱᱛᱮ ᱯᱮ ᱧᱮᱞ ᱫᱟᱲᱮᱭᱟᱜ ᱠᱟᱱ ᱛᱟᱵᱚᱱᱟ, ᱡᱟᱦᱟᱸᱭ ᱠᱚ ᱡᱩᱫᱤ ᱞᱩᱜᱩ ᱵᱩᱨᱩ ᱯᱮ ᱪᱟᱞᱟᱣ ᱵᱟᱲᱟ ᱟᱠᱟᱱ ᱛᱟᱵᱚᱱᱟ, ᱮᱱᱠᱷᱟᱱ ᱱᱚᱜᱼᱚ ᱱᱚᱝᱠᱟ ᱜᱮ ᱛᱟᱵᱚᱱ ᱢᱮᱱᱟᱜᱼᱟ ᱥᱤᱛᱟᱹ ᱱᱟᱞᱟ ᱡᱟᱦᱟᱸ ᱢᱮᱱᱟᱜᱼᱟ, ᱚᱱᱟ ᱞᱟᱛᱟᱨ ᱫᱚ ᱦᱩᱱᱟᱹᱝ ᱥᱤᱛᱟᱹ ᱱᱟᱞᱟ, ᱦᱟᱱᱟ ᱯᱟᱥᱴᱟ ᱫᱚ ᱦᱩᱱᱟᱹᱝ ᱜᱷᱟᱱᱴᱟ ᱵᱟᱲᱮ᱾ ᱪᱮᱫ ᱞᱮᱠᱟ ᱯᱮᱲᱟ ᱟᱭᱳ? ᱦᱳᱭ ᱵᱟᱹᱵᱩ, ᱦᱚᱸᱜᱼᱚᱭ ᱢᱟᱥᱮ ᱚᱠᱟ ᱴᱷᱮᱱ ᱯᱮ ᱤᱭᱟᱹ ᱠᱮᱫ ᱞᱮ, ᱵᱚᱜᱚ ᱞᱮᱭᱟ ᱢᱟᱥᱮ᱾ ᱵᱟᱝᱟ᱾ ᱚᱱᱠᱟ ᱜᱮ ᱵᱮᱥ ᱜᱮᱵᱚᱱ ᱯᱟᱨᱚᱢᱚᱜᱼᱟ᱾ ᱟᱯᱮ ᱫᱚᱯᱮ ᱧᱮᱞ ᱠᱮᱜᱼᱟ, ᱟᱞᱮ ᱦᱚᱸᱞᱮ ᱧᱮᱞ ᱜᱚᱫᱟ᱾ ᱟᱫᱚ ᱧᱮᱧᱮᱞ ᱜᱮ ᱢᱤᱫ ᱜᱷᱟᱹᱲᱤᱡ ᱯᱮ ᱛᱤᱸᱜᱩ ᱞᱮᱱᱟ᱾ ᱦᱳᱭ ᱛᱚ᱾ ᱦᱚᱸ᱾ ᱴᱷᱤᱠ ᱜᱮᱭᱟ, ᱢᱟ ᱛᱚᱵᱮ᱾ ᱵᱟᱹᱭ ᱵᱟᱹᱭ ᱛᱮ ᱟᱞᱮ ᱦᱚᱸ᱾ ᱪᱮᱫ ᱞᱮᱠᱟ ᱵᱚᱭᱦᱟ, ᱧᱮᱞ ᱦᱩᱭᱱᱟ ᱛᱚ? ᱴᱷᱤᱠ᱾ ᱴᱷᱤᱠ, ᱴᱷᱤᱠ᱾ ᱚᱱᱠᱟ ᱟᱹᱰᱤ ᱠᱩᱪᱤᱛ ᱜᱮᱭᱟ ᱨᱟᱥᱛᱟ ᱠᱚᱦᱚᱸ᱾ ᱵᱩᱨᱩ ᱨᱟᱠᱟᱵ ᱥᱟᱶ ᱥᱟᱶᱛᱮ ᱜᱮ ᱟᱹᱰᱤ ᱥᱚᱠᱛᱚ ᱫᱟᱜ ᱠᱮᱫ ᱛᱟᱵᱚᱱᱟ᱾ ᱫᱟᱜᱮᱜᱼᱟᱭ ᱱᱤᱛᱚᱜ᱾ ᱮᱭ ᱜᱟᱱᱰᱟ ᱜᱟᱱᱰᱟ᱾ ঘড়িটা কোথায়? ঘড়ি ফড়ি কিছু নাই। আমরা হচ্ছে, এই দেখো অবস্থা। আমার ভিতরে গেঞ্জি পরে। কখন আলে? এই তো। টাওয়ার নাই এখানে, ফোনে ফোন। আমার টাওয়ার নাই। এয়ারটেল। এয়ারটেল। ঘরে ঢুকেছিল? ঘরে ঢুকেছিল? জলটা ফাঁকা আছে, তারপরে আছে। সেই জন্য বাতাস দরকার এখন। ঘড়িটা মারলে ছাড়ি দিচ্ছি। হ্যাঁ রে, আছে। চল, চল। ছাড়ো, ছাড়ো, ছাড়ো। এক চান্সে বন্ধা। আরে, সকালে যেমন মাল লেগেছে, দেখি মাল দে। মাল দে। দেখি জলদি, দেখি জলদি। মাল দে, এক চান্সে তো। ᱱᱤᱛᱮᱥ ᱯᱷᱳᱱ ᱠᱟᱹᱫᱤᱧ ᱫᱚ᱾ ᱩᱲᱟᱜ, ᱩᱲᱟᱜ ᱮᱴᱟᱜ᱾ কে কোথায় পাবো না? হ্যাঁ, উপর দিয়ে তো ঘুরে আসবো, চলো। ᱯᱷᱳᱴᱳ ᱵᱟᱞᱟᱝ ᱯᱷᱳᱴᱳ᱾ ᱟᱨᱮ ᱪᱮᱫ ᱵᱷᱟᱹᱜᱤ᱾ ᱠᱚᱛᱚ ᱦᱚᱲ ᱵᱚ না, আজকে দিন তো জল দরকারই। জল দরকারই, তবু আগে বছরের তুলনায় এই বছর আরো বেশি। বেশি জল পড়েছে না? অত বছর পূজার টাইমটা 3টার সময় ছাড়ি যায়, আর এই বছর কত লেট করে ছাড়ি যায়। ও ভাই, একটুকু বাজাবে তবে না। হ্যাঁ? বাজাতে বল না, তবে তো ওইটা। হ্যাঁ, হ্যাঁ। আমার কাছে জল পড়ছে। ᱱᱚᱰᱮ ᱯᱮ ᱧᱮᱞ ᱫᱟᱲᱮᱭᱟᱠᱚ ᱠᱟᱱ ᱛᱟᱵᱚᱱᱟ, ᱱᱚᱰᱮ ᱱᱟᱦᱟᱜ ᱵᱚᱸᱜᱟ ᱵᱩᱨᱩ ᱛᱟᱵᱚᱱ ᱦᱩᱭᱩᱜ ᱠᱟᱱᱟ᱾ ᱟᱨ ᱱᱚᱰᱮ ᱫᱚ ᱦᱟᱸᱜ ᱵᱷᱳᱜᱽ ᱠᱚᱜᱮ ᱠᱚ ᱵᱚᱸᱜᱟ ᱵᱟᱲᱟᱭ ᱛᱟᱵᱚᱱᱟ, ᱞᱟᱹᱰᱩ, ᱠᱟᱭᱨᱟ, ᱢᱤᱴᱷᱟᱹᱭ ᱠᱚ᱾ ᱟᱨ ᱠᱤᱪᱷᱩ ᱜᱟᱱ ᱫᱚ ᱦᱟᱸᱜ ᱱᱚᱜᱼᱚ ᱠᱚ ᱞᱟᱭᱤᱱ ᱟᱠᱟᱱ ᱛᱟᱵᱚᱱᱟ, ᱤᱧ ᱦᱚᱸ ᱱᱚᱣᱟ ᱛᱟᱭᱚᱢ ᱨᱮ ᱢᱤᱱᱟᱹᱧ ᱛᱟᱵᱚᱱᱟ᱾ ᱟᱨ ᱥᱟᱶᱛᱮ ᱱᱮᱛᱮ ᱨᱮ ᱵᱚᱸᱜᱟ ᱵᱩᱨᱩ ᱠᱟᱛᱮ ᱠᱤᱪᱷᱩ ᱜᱟᱱ ᱫᱚᱠᱚ ᱨᱩᱣᱟᱹᱲ ᱠᱟᱱ ᱛᱟᱵᱚᱱᱟ᱾ ᱟᱨ ᱱᱚᱣᱟ ᱡᱟᱦᱟᱸ ᱫᱷᱤᱨᱤ ᱢᱮᱱᱟᱜ ᱫᱚ, ᱱᱚᱣᱟ ᱫᱷᱤᱨᱤ ᱞᱟᱛᱟᱨ ᱨᱮᱜᱮ, ᱱᱚᱜᱼᱚ ᱱᱚᱛᱮ ᱨᱮ ᱞᱟᱛᱟᱨ ᱨᱮ ᱚᱸᱰᱮ ᱫᱚ ᱵᱚᱸᱜᱟ ᱠᱚᱣᱟ ᱠᱚ᱾ ᱱᱚᱜᱼᱚ ᱡᱟᱦᱟᱸ ᱠᱟᱴ ᱛᱮᱠᱚ ᱮᱥᱮᱫ ᱟᱠᱟᱫ ᱫᱚ, ᱚᱱᱟ ᱠᱟᱴ ᱡᱩᱫᱤ ᱚᱪᱚᱜᱟ, ᱮᱱᱠᱷᱟᱱ ᱚᱸᱰᱮ ᱞᱟᱛᱟᱨ ᱧᱮᱞᱚᱜᱚᱜᱼᱟ, ᱚᱸᱰᱮ ᱜᱮᱠᱚ ᱵᱚᱸᱜᱟ ᱠᱚᱣᱟ, ᱢᱟᱱᱮ ᱵᱚᱫᱟ ᱠᱚᱫᱚ᱾ ᱟᱨ ᱱᱮᱜᱼᱮ ᱱᱮᱰᱮ ᱠᱚ ᱛᱟᱵᱚᱱ ᱢᱮᱱᱟᱜ ᱠᱚᱣᱟ ᱱᱟᱦᱟᱜ, ᱱᱚᱰᱮᱱ ᱠᱚ ᱱᱟᱦᱟᱜ ᱵᱚᱸᱜᱟ ᱵᱩᱨᱩ ᱠᱚᱢᱤᱴᱤ ᱠᱚ, ᱩᱱᱠᱩ ᱥᱟᱶ ᱦᱚᱸ ᱱᱟᱦᱟᱜ ᱠᱟᱹᱴᱤᱡ ᱜᱟᱯᱟᱞᱢᱟᱨᱟᱣ ᱨᱮᱱᱟᱜ ᱵᱚᱱ ᱪᱮᱥᱴᱟᱭᱟ ᱱᱟᱦᱟᱜ᱾ ᱩᱱᱠᱩ ᱠᱤᱪᱷᱩ ᱜᱟᱱ ᱜᱤᱫᱽᱱᱤ ᱥᱮᱫ ᱨᱮᱱ ᱠᱚ ᱦᱮᱡ ᱞᱮᱱ ᱛᱟᱦᱮᱸᱜᱼᱟ᱾ ᱚᱱᱮ ᱚᱱᱟ ᱞᱟᱛᱟᱨ ᱨᱮ ᱛᱟᱵᱚᱱ ᱠᱚ ᱵᱚᱸᱜᱟ ᱠᱚᱣᱟ ᱵᱚᱫᱟ ᱠᱚᱫᱚ᱾ ᱚᱱᱮ ᱚᱱᱟ ᱞᱟᱛᱟᱨ ᱨᱮ ᱩᱱᱤ ᱡᱮᱢᱚᱱ ᱢᱤᱫᱴᱟᱝ ᱟᱬᱜᱚᱱ ᱠᱟᱱᱟᱭ ᱠᱟᱨᱟᱠᱩᱨᱩ ᱛᱟᱵᱚᱱ, ᱧᱮᱞ ᱫᱟᱲᱮᱭᱟᱜ ᱠᱟᱱᱟ ᱯᱮ᱾ ᱛᱚ ᱧᱤᱫᱟᱹ ᱦᱚᱸ ᱧᱤᱫᱟᱹ ᱡᱟᱣᱨᱟ ᱟᱠᱟᱱᱟ, ᱛᱚ ᱩᱱᱟᱹᱜ ᱵᱟᱭ ᱧᱮᱞᱚᱜ ᱠᱟᱱᱟ᱾ ᱟᱨ ᱫᱷᱤᱨᱤ ᱞᱟᱛᱟᱨ ᱜᱮ ᱠᱟᱱᱟ, ᱦᱟᱱᱛᱮ ᱠᱷᱚᱱᱟᱜ ᱠᱚ ᱨᱟᱠᱟᱵᱼᱟ, ᱯᱩᱨᱟᱹ ᱫᱷᱤᱨᱤ ᱜᱮ ᱛᱟᱵᱚᱱ ᱢᱮᱱᱟᱜᱼᱟ᱾ সামনে এসে লিও, সামনে। ᱴᱷᱤᱠ, ᱴᱷᱤᱠ, ᱴᱷᱤᱠ᱾ বন্ধ করো, সামনে এসে ভালো হবে। যখন লাইন হয়ে যাবে, হ্যাঁ, হ্যাঁ। নিয়ে লিও। আর কোথায় আছে? আচ্ছা, এইটা, এইটা আছে। ᱱᱚᱜᱼᱚᱭ ᱱᱚᱰᱮ ᱛᱟᱵᱚᱱ ᱵᱚᱸᱜᱟ ᱵᱩᱨᱩ ᱫᱚ ᱦᱩᱭᱩᱜ ᱠᱟᱱᱟ, ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱ ᱛᱟᱵᱚᱱᱟ᱾ দাদা, তোমার নাম কি হলো? আমার নাম লুলু মাহাতো। আচ্ছা, আচ্ছা, আচ্ছা। আর গ্রাম? হাড়ি বেঙ্গুটা। হাড়ি বেঙ্গুটা। বেঙ্গুটা। আচ্ছা, বেঙ্গুটা। কোন ধারে আছে ওটা? হ্যাঁ? এই পাহাড় থেকে কোন ধারে আছে ওটা? ওই যে গ্রামটা? পশ্চিম দিকে। পশ্চিম দিকে। হ্যাঁ। আচ্ছা, তো এই যে আজকে এই ঘাগরা পাহাড়ে পূজা হচ্ছে, মানে এই পূজার একটুকু ইতিহাস ইয়ার মানে একটুকু বলবেন, মানে কিভাবে স্টার্ট হইলো ওটা বলতে পারবে কি? ওটা দেরি বলবে। দেরি বলবে। আচ্ছা, আচ্ছা। তো এখানে মানে কোন কোন দিন পূজা হয় এটা বলুন। শনিবার ছাড়া। শনিবার ছাড়া হয় না। প্রত্যেক শনিবার? প্রত্যেক শনিবার। শনিবার, যে কোনো দিনেই হোক শনিবার। শনিবার ছাড়া হবে না। শনিবার। শনিবার হবে। ও। মানসিক টানসিক করতে হলে শনিবার। মানসিক টানসিক আসলে শনিবার। হ্যাঁ, শনিবার দিন করা হবে। আচ্ছা, আচ্ছা। পূজারীকে জানাতে হবে আগে, শুক্রবার বারো থাকে। শুক্রবার, হ্যাঁ? আচ্ছা, আচ্ছা। যেমন দূরে দূরে লোক আসতে চায়, তো ওদের জন্য মানে কি ব্যবস্থা আছে? কন্ট্যাক্ট নম্বর দিতে আছে কি? তো এরকম ওরা সবাই লোক জানে যে এই তারিখে পূজা হয় বলে। শনিবার দিনে পূজা হয়। মানে আষাঢ় মাসের একটা শনিবার বাদ যাবে। আচ্ছা, আচ্ছা। পরের শনিবারে পূজা হবে আর কি। পরের শনিবার পূজা হয়। আচ্ছা, আচ্ছা। তো এখানে মানে কত জায়গা পূজার জায়গা আছে? ক জায়গা মানে এই পাহাড়ে পূজা হয় বলতে পারবেন? তিন। তিন জায়গা। পাঁচ জায়গায়। পাঁচ জায়গা। যেমন এখানে তো ভোগ টোগ হয়, ভোগ পূজা হয়। না, পাহাড় উঠতে উঠতে এক জায়গায়, উপর এক জায়গায়, হ্যাঁ। উপরের থানে, হ্যাঁ। মাঝের থানে, নিচ থানে। মাঝের থানে এখানে আছে, আর নিচ থানে একটা আছে। হ্যাঁ। আচ্ছা, আচ্ছা, আচ্ছা। এখানে শুধু ফল টল দিয়ে, আর এখানে কোনো রক্তপাত নাই। রক্তপাত নাই। ওই মাঝের থানে ছাগল পায়রা। আচ্ছা, আচ্ছা। আর সেই নিচের থান। কোন থানে পূজা হয় বাবার? হ্যাঁ? বাবার কোন থানে পূজা হয়? ওই তো নিচে। ও, নিচে। হ্যাঁ, ওখানে ছাগল আর পায়রা আছে, লাস্টে নিচে মুরগি হয়। আচ্ছা, আচ্ছা। মানে পায়রা, এই ছাগল আর পায়রা এইখানটা। হ্যাঁ। আর লাস্টে নিচেরটা? মুরগি। মুরগি। মুরগি মানে কি রঙের থাকে? লাল। লাল রং। হ্যাঁ। যে কোনো রং হোক। যে কোনো রং হোক। হ্যাঁ। মানে সানা দরকার। আচ্ছা, আচ্ছা। ঠিক আছে, একটু ওই পূজারীটা যদি পূজা হয় তাহলে ওর সঙ্গে একটু কথা করবো। এই তো একজনের পর আরেকটা। তুমি ধরো। ᱴᱷᱤᱠ, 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 ᱵᱷᱟᱞᱚ᱾ ᱛᱚ ᱮᱭ